ᱴᱤᱝᱠᱩ! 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 ᱱᱚᱣᱟ ᱟᱢ ᱪᱮᱫ ᱮᱢ ᱪᱤᱠᱟᱹ ᱠᱮᱫᱟ? ᱪᱮᱫ ᱮᱢ ᱥᱚᱨᱵᱚᱱᱟᱥ ᱠᱮᱫᱟ? ᱨᱩᱣᱟᱹᱲ ᱟᱹᱜᱩ ᱠᱟᱭ ᱛᱤᱧ ᱢᱮ, ᱤᱧ ᱴᱤᱝᱠᱩ᱾ ᱦᱟᱯᱮ ᱭᱳ, ᱤᱧ ᱱᱤᱛᱚᱜ ᱜᱮ ᱢᱟᱪᱮᱫ ᱜᱚᱢᱠᱮ ᱟᱫᱚ ᱛᱷᱟᱱᱟᱧ ᱪᱟᱞᱟᱜ ᱠᱟᱱᱟ᱾ ᱱᱤᱭᱟᱹ ᱛᱟᱭᱚᱢ ᱦᱚᱸ ᱟᱢ ᱛᱷᱟᱱᱟᱢ ᱪᱟᱞᱟᱜᱼᱟ? ᱦᱮᱸ, ᱪᱟᱞᱟᱜ᱾ ᱵᱟᱝ, ᱟᱞᱚᱢ ᱪᱟᱞᱟᱜᱼᱟ᱾ ᱟᱢ ᱛᱷᱟᱱᱟᱢ ᱪᱟᱞᱟᱜ ᱠᱟᱱᱟ ᱟᱸᱡᱚᱢ ᱞᱮᱠᱷᱟᱱ ᱤᱧ ᱴᱤᱝᱠᱩ ᱠᱚ ᱫᱟᱞ ᱜᱚᱡᱮᱭᱟ᱾ ᱟᱸᱡᱚᱢ ᱢᱮ ᱭᱳ᱾ ᱵᱟᱝ, ᱤᱧ ᱫᱚ ᱪᱮᱫ ᱦᱚᱸ ᱵᱟᱹᱧ ᱟᱸᱡᱚᱢᱟ᱾ ᱤᱧ ᱟᱭᱳ ᱦᱩᱭ ᱠᱟᱛᱮ ᱤᱧ ᱴᱤᱝᱠᱩ ᱟᱢ ᱴᱷᱮᱱ ᱵᱷᱤᱠᱠᱟᱧ ᱠᱚᱭ ᱠᱟᱱᱟ᱾ ᱫᱟᱭᱟᱧ ᱢᱮ ᱴᱤᱝᱠᱩ, ᱫᱟᱭᱟᱧ ᱢᱮ, ᱫᱟᱭᱟᱧ ᱢᱮ, ᱫᱟᱭᱟᱧ ᱢᱮ᱾ ᱤᱧᱤᱧ ᱵᱟᱰᱟᱭᱟ ᱢᱟᱪᱮᱫ ᱜᱚᱢᱠᱮ, ᱛᱷᱟᱱᱟ ᱨᱮᱱ ᱚᱯᱷᱤᱥᱟᱨ ᱥᱟᱢᱟᱝ ᱨᱮ, ᱩᱱᱠᱩ ᱜᱩᱱᱰᱟᱹ ᱥᱟᱢᱟᱝ ᱨᱮ ᱤᱧ ᱟᱢ ᱟᱹᱰᱤ ᱜᱟᱱᱤᱧ ᱦᱩᱰᱤᱧ ᱟᱠᱟᱫ ᱢᱮᱭᱟ᱾ ᱢᱮᱱᱠᱷᱟᱱ ᱟᱢ ᱵᱟᱹᱧ ᱦᱩᱰᱤᱧ ᱞᱮᱢ ᱠᱷᱟᱱ ᱤᱧ ᱡᱮ ᱤᱧᱤᱡ ᱦᱩᱰᱤᱧ ᱵᱚᱦᱮᱱ ᱵᱟᱹᱧ ᱵᱟᱧᱪᱟᱣ ᱫᱟᱲᱮ ᱠᱮᱭᱟ ᱢᱟᱪᱮᱫ ᱜᱚᱢᱠᱮ, ᱵᱟᱹᱧ ᱵᱟᱧᱪᱟᱣ ᱫᱟᱲᱮ ᱠᱮᱭᱟ᱾ ᱡᱟᱦᱟᱸᱭᱮ ᱪᱟᱞᱟᱣ ᱟᱠᱟᱱᱟᱭ, ᱩᱱᱤᱭᱟᱜ ᱠᱟᱛᱷᱟ ᱵᱟᱝ ᱵᱷᱟᱹᱵᱤᱛ ᱠᱟᱛᱮ ᱡᱟᱦᱟᱸᱭ ᱢᱮᱱᱟᱜ ᱟᱠᱟᱫ ᱠᱚᱣᱟ, ᱟᱢᱨᱮᱱ ᱮᱨᱟ ᱜᱤᱫᱽᱨᱟᱹ ᱠᱚᱣᱟᱜ ᱠᱟᱛᱷᱟ ᱜᱮ ᱵᱷᱟᱹᱵᱤᱛ ᱢᱮ᱾ ᱩᱱᱠᱩ ᱜᱩᱱᱰᱟᱹ ᱵᱚᱫᱢᱟᱥ ᱠᱚ ᱥᱟᱶ ᱞᱟᱹᱲᱦᱟᱹᱭ ᱵᱟᱝ ᱪᱟᱞᱟᱣ ᱜᱮ ᱵᱷᱟᱜᱮᱭᱟ᱾ ᱤᱧ ᱫᱚ ᱢᱟᱪᱮᱫ ᱠᱟᱹᱱᱟᱹᱧ᱾ ᱦᱟᱡᱟᱨ ᱦᱟᱡᱟᱨ ᱯᱟᱹᱴᱷᱩᱣᱟᱹ ᱜᱤᱫᱽᱨᱟᱹ ᱨᱮᱱ ᱢᱟᱪᱮᱫ ᱠᱟᱹᱱᱟᱹᱧ᱾ ᱤᱧ ᱫᱚ ᱠᱷᱟᱹᱞᱤ ᱤᱧ ᱨᱮᱱ ᱮᱨᱟ ᱜᱤᱫᱽᱨᱟᱹᱣᱟᱜ ᱠᱟᱛᱷᱟ ᱠᱚ ᱵᱷᱟᱹᱵᱤᱛ ᱞᱮᱠᱷᱟᱱ ᱵᱟᱝ ᱜᱟᱱᱚᱜ ᱛᱤᱧᱟᱹ᱾ ᱠᱟᱛᱷᱟ ᱦᱚᱸᱛᱚ ᱵᱷᱟᱹᱵᱤᱛ ᱦᱩᱭᱩᱜ ᱛᱤᱧᱟᱹ᱾ ᱪᱟᱞᱟᱜ ᱠᱟᱹᱱᱟᱹᱧ᱾ ᱢᱟᱪᱮᱫ ᱜᱚᱢᱠᱮ ᱟᱹᱰᱤ ᱡᱮᱫᱤᱭᱟᱭ᱾ ᱤᱧᱟᱜ ᱛᱚ ᱵᱚᱛᱚᱨ ᱦᱩᱭᱩᱜ ᱠᱟᱱᱟ, ᱨᱟᱡᱩ ᱵᱤᱥᱩ ᱩᱱᱤ ᱟᱞᱚ ᱠᱤᱱ ᱠᱷᱚᱛᱤ ᱛᱟᱭ ᱢᱟ᱾ ᱛᱮᱦᱮᱧ ᱫᱚ ᱠᱷᱟᱹᱞᱤᱧ ᱫᱷᱟᱠᱠᱟ ᱢᱮᱭᱟ᱾ ᱢᱟᱪᱮᱫ ᱜᱚᱢᱠᱮ, ᱱᱚᱣᱟ ᱛᱟᱭᱚᱢ ᱦᱚᱸ ᱡᱩᱫᱤ ᱟᱢᱟᱜ ᱨᱩᱴ ᱵᱟᱢ ᱫᱚᱞᱟ, ᱛᱚᱵᱮ ᱤᱧᱟᱜ ᱡᱤᱯ ᱨᱮᱱᱟᱜ ᱪᱟᱠᱟ ᱨᱩᱴ ᱵᱚᱫᱚᱞ ᱠᱟᱛᱮ ᱟᱢᱟᱜ ᱠᱚᱲᱟᱢ ᱪᱮᱛᱟᱱ ᱛᱮ ᱯᱟᱨᱚᱢᱚᱜᱼᱟ᱾ ᱵᱩᱡᱷᱟᱹᱣ ᱠᱮᱫᱟᱢ? ᱪᱚᱞᱚ ᱵᱚᱱ᱾ ᱠᱷᱚᱵᱚᱨ ᱦᱟᱛᱟᱣ ᱠᱟᱛᱮᱧ ᱵᱟᱲᱟᱭ ᱠᱮᱫᱟ, ᱢᱟᱪᱮᱫ ᱜᱚᱢᱠᱮ ᱫᱚ ᱮᱭᱥᱮ ᱦᱚᱲ ᱫᱚ ᱵᱟᱝ ᱠᱟᱱᱟ᱾ ᱠᱟᱹᱴᱤᱡ ᱠᱷᱚᱱ ᱜᱮ ᱟᱹᱰᱤ ᱛᱟᱹᱠᱷᱩᱲᱟ᱾ 14 ᱵᱚᱪᱷᱚᱨ ᱩᱢᱮᱨ ᱨᱮ ᱵᱟᱢᱯᱚᱱᱛᱷᱤ ᱞᱟᱲᱟᱣᱱᱟ ᱨᱮ ᱥᱮᱞᱮᱫ ᱠᱟᱛᱮ 2 ᱵᱚᱪᱷᱚᱨ ᱡᱮᱞ ᱦᱚᱸᱭ ᱠᱷᱟᱴᱟᱣ ᱟᱠᱟᱱᱟ᱾ ᱩᱱᱤᱭᱟᱜ ᱢᱟᱭᱟᱢ ᱨᱮᱫᱚ ᱥᱮᱸᱜᱮᱞ ᱢᱮᱱᱟᱜᱼᱟ᱾ ᱦᱮᱸ, ᱚᱱᱟ ᱥᱮᱸᱜᱮᱞ ᱟᱹᱰᱤ ᱞᱟᱦᱟ ᱨᱮᱜᱮ ᱤᱬᱤᱡ ᱟᱠᱟᱱᱟ᱾ ᱮᱭ ᱵᱤᱥᱩ, ᱦᱮᱸ, ᱢᱟᱪᱮᱫ ᱜᱚᱢᱠᱮ ᱫᱚ ᱟᱞᱚᱢ ᱟᱱᱰᱟᱨ ᱮᱥᱴᱤᱢᱮᱴᱮᱭᱟ᱾ ᱦᱩᱰᱤᱧ ᱵᱚᱠᱚᱛ ᱛᱮᱫ ᱟᱹᱵᱤᱱ ᱵᱤᱱ ᱠᱷᱩᱱ ᱟᱠᱟᱫᱮᱭᱟ᱾ ᱩᱱᱤ ᱛᱤᱨᱮ ᱪᱚ ᱱᱟᱦᱟᱜ ᱟᱹᱵᱤᱱ ᱪᱮᱛᱟᱱ ᱨᱮ ᱵᱚᱫᱞᱟᱭ ᱦᱟᱛᱟᱣ ᱫᱟᱲᱮᱭᱟᱜᱼᱟ᱾ ᱛᱟᱦᱚᱞᱮ ᱛᱚ ᱩᱱᱤ ᱦᱚᱦᱚ ᱞᱟᱹᱠᱛᱤ ᱠᱟᱱᱟ, ᱛᱟᱭ ᱵᱟᱝ? ᱴᱷᱤᱠᱮᱢ ᱞᱟᱹᱭ ᱠᱟᱫᱟ᱾ ᱟᱸᱡᱚᱢ ᱢᱮ, ᱟᱢ ᱥᱤᱧ ᱧᱤᱫᱟᱹ ᱩᱱᱤᱭᱟᱜ ᱪᱟᱞᱟᱜ ᱦᱤᱡᱩᱜ ᱰᱟᱦᱟᱨ ᱥᱮᱫ ᱫᱤᱥᱟᱹᱢ ᱫᱚᱦᱚᱭᱟ᱾ ᱚᱠᱟᱛᱮ ᱪᱟᱞᱟᱜ ᱠᱟᱱᱟ, ᱪᱮᱫ ᱪᱤᱠᱟᱹᱭᱮᱫᱟ, ᱚᱠᱚᱭ ᱥᱟᱞᱟᱜ ᱜᱟᱛᱮᱜ ᱠᱟᱱᱟ, ᱥᱟᱱᱟᱢ ᱠᱷᱚᱵᱚᱨ ᱤᱧᱟᱹᱜ ᱪᱟᱹᱭ᱾ ᱢᱟᱪᱮᱫ ᱜᱚᱢᱠᱮ, ᱛᱮᱦᱮᱧ ᱫᱚ ᱠᱷᱟᱹᱞᱤᱧ ᱫᱷᱟᱠᱠᱟ ᱠᱮᱫ ᱢᱮᱭᱟ᱾ ᱱᱚᱣᱟ ᱛᱟᱭᱚᱢ ᱦᱚᱸ ᱡᱩᱫᱤ ᱟᱢᱟᱜ ᱨᱩᱴ ᱵᱟᱢ ᱵᱚᱫᱚᱞᱟ, ᱛᱟᱦᱞᱮ ᱤᱧᱟᱜ ᱡᱤᱯ ᱨᱮᱱᱟᱜ ᱪᱟᱠᱟ ᱨᱩᱴ ᱵᱚᱫᱚᱞ ᱠᱟᱛᱮ ᱟᱢᱟᱜ ᱠᱚᱲᱟᱢ ᱪᱮᱛᱟᱱ ᱛᱮ ᱪᱟᱞᱟᱜᱼᱟ᱾ ᱵᱩᱡᱷᱟᱹᱣ ᱠᱮᱫᱟᱢ? ᱤᱧ ᱨᱟᱡᱩ ᱟᱨ ᱵᱤᱥᱩ ᱱᱤᱛᱚᱜ ᱜᱤᱧ ᱥᱟᱵ ᱫᱟᱲᱮᱭᱟᱠᱤᱱᱟ, ᱢᱮᱱᱠᱷᱟᱱ ᱩᱱᱠᱤᱱ ᱡᱮ ᱠᱷᱩᱱᱤ, ᱚᱱᱟ ᱨᱮᱭᱟᱜ ᱯᱨᱚᱢᱟᱱ ᱫᱚ ᱩᱠᱩᱨ? ᱥᱟᱹᱠᱷᱤ ᱚᱠᱚᱭ ᱮᱢᱟ? ᱤᱧᱤᱧ ᱮᱢᱚᱜᱼᱟ, ᱤᱧ ᱥᱟᱹᱠᱷᱤᱧ ᱮᱢᱚᱜᱼᱟ᱾ ᱩᱱᱠᱩ ᱤᱧᱟᱜ ᱢᱮᱫ ᱥᱟᱢᱟᱝ ᱨᱮ ᱤᱧ ᱵᱟᱵᱟ ᱠᱚ ᱜᱩᱞᱤ ᱜᱚᱡ ᱠᱮᱫᱮᱭᱟ᱾ ᱤᱧ ᱫᱷᱟᱠᱠᱟ ᱠᱟᱛᱮ ᱵᱚᱦᱚᱜ ᱠᱚ ᱯᱟᱲᱟᱜ ᱠᱮᱫ ᱛᱤᱧᱟ᱾ ᱛᱟᱭᱱᱚᱢ ᱛᱮᱱᱟᱜ ᱫᱷᱟᱠᱠᱟᱢ ᱥᱟᱢᱵᱲᱟᱣ ᱫᱟᱲᱮᱭᱟᱜᱼᱟ ᱛᱚ? ᱩᱱᱠᱤᱱ ᱫᱚ ᱮᱴᱟᱜ ᱦᱟᱥᱟ ᱛᱮ ᱛᱮᱭᱟᱨ᱾ ᱮᱴᱟᱜ ᱦᱟᱥᱟ ᱫᱚ ᱵᱟᱝ, ᱟᱯᱮᱭᱟᱜ ᱛᱤ ᱛᱮᱜᱮ ᱛᱮᱭᱟᱨ᱾ ᱟᱯᱮᱭᱟᱜ ᱟᱥᱠᱲᱟ ᱧᱟᱢ ᱠᱟᱛᱮ ᱜᱮ ᱩᱱᱠᱩ ᱵᱚᱦᱚᱜ ᱨᱮᱠᱚ ᱨᱟᱠᱟᱵ ᱟᱠᱟᱱᱟ᱾ ᱠᱷᱚᱵᱚᱨᱤᱧ ᱧᱟᱢ ᱠᱮᱫᱟ, ᱵᱚᱠᱚ ᱢᱟ ᱜᱚᱡ ᱠᱷᱚᱵᱚᱨ ᱟᱸᱡᱚᱢ ᱠᱟᱛᱮ ᱦᱟᱱᱟ ᱚᱲᱟᱜ ᱠᱷᱚᱱ ᱱᱚᱣᱟ ᱚᱲᱟᱜ, ᱱᱚᱣᱟ ᱚᱲᱟᱜ ᱠᱷᱚᱱ ᱦᱟᱱᱟ ᱚᱲᱟᱜ᱾ ᱪᱟᱞᱟᱣ ᱞᱮᱱ ᱢᱮ, ᱟᱢᱟᱜ ᱚᱱᱟ ᱵᱟᱹᱲᱛᱤ ᱞᱚᱠᱲᱮ ᱛᱤ ᱥᱟᱢᱟᱜ ᱜᱤᱰᱤ ᱢᱮ᱾ ᱮᱭ! ᱟᱸᱡᱚᱢ ᱢᱮ ᱢᱟᱪᱮᱫ ᱜᱚᱢᱠᱮ, ᱟᱢ ᱟᱞᱮ ᱡᱟᱦᱟᱸ ᱨᱩᱴ ᱱᱟ, ᱮᱸᱰᱮᱠᱷᱟᱱ ᱱᱚᱝᱠᱟ ᱫᱟᱞ ᱞᱮ ᱫᱟᱞ ᱢᱮᱭᱟ, ᱡᱟ ᱦᱤᱞᱤ ᱫᱚ ᱦᱚᱸ ᱧᱮᱞ ᱠᱟᱛᱮ ᱵᱟᱭ ᱩᱨᱩᱢ ᱫᱟᱲᱮᱭᱟᱢᱟ᱾ ᱟᱢ ᱜᱮ ᱞᱟᱹᱭ ᱢᱮ, ᱟᱢ ᱪᱮᱫ ᱮᱢ ᱠᱷᱚᱡᱚᱜ ᱠᱟᱱᱟ? ᱤᱧ ᱡᱟᱦᱟᱸ ᱥᱟᱹᱲᱤᱧ ᱵᱟᱸᱫᱮ ᱟᱠᱟᱫᱟ, ᱚᱱᱟᱜᱤᱧ ᱵᱟᱸᱫᱮᱭᱟ? ᱥᱮ ᱱᱤᱭᱟᱹ ᱛᱷᱟᱱᱤᱧ ᱵᱟᱸᱫᱮᱭᱟ? ᱚᱠᱟᱴᱟᱜ? ᱟᱞᱚᱢ ᱡᱮᱫᱟ ᱢᱚᱱᱴᱩ, ᱪᱟᱞᱟᱜ ᱢᱮ᱾ ᱧᱤᱨ ᱫᱚ ᱵᱟᱹᱧ ᱥᱮᱬᱟ ᱟᱠᱟᱫᱟ, ᱥᱮᱨ᱾ ᱢᱚᱱᱴᱩ, ᱩᱱᱠᱩᱣᱟᱜ ᱛᱤᱨᱮ ᱦᱟᱹᱛᱭᱟᱹᱨ ᱢᱮᱱᱟᱜᱼᱟ, ᱮᱠᱞᱟ ᱵᱟᱢ ᱫᱟᱲᱮᱭᱟᱜᱼᱟ᱾ ᱩᱱᱠᱩᱣᱟᱜ ᱛᱤᱨᱮ ᱦᱟᱹᱛᱭᱟᱹᱨ ᱢᱮᱱᱟᱜᱼᱟ ᱟᱨ ᱤᱧᱟᱹᱜ ᱛᱤᱨᱮ ᱢᱮᱱᱟᱜᱼᱟ ᱦᱟᱹᱛᱭᱟᱹᱨ᱾ ᱟᱢᱟᱜ ᱛᱷᱩᱢ ᱛᱟᱦᱮᱸ ᱞᱮᱱᱠᱷᱟᱱ ᱱᱩᱠᱩ ᱞᱮᱠᱟᱱ 100 ᱫᱚ ᱪᱮᱫ ᱦᱚᱸ ᱵᱟᱝ ᱠᱟᱱᱟ᱾ ᱢᱚᱱᱴᱩ, ᱢᱚᱱᱴᱩ, ᱢᱚᱱᱴᱩ᱾ ᱟᱨᱮ ᱥᱮᱨ ᱟᱢ, ᱫᱮᱞᱟ, ᱫᱮᱞᱟ, ᱱᱚᱰᱮ ᱫᱩᱲᱩᱵ ᱢᱮ, ᱫᱮᱞᱟ᱾ ᱛᱟᱦᱮᱸ ᱦᱚᱪᱚᱱ, ᱛᱟᱦᱮᱸ ᱦᱚᱪᱚᱱ᱾ ᱪᱮᱫ ᱞᱮᱠᱟ ᱢᱮᱱᱟᱢᱟ, ᱵᱷᱟᱜᱮ ᱜᱮᱭᱟᱢ? ᱦᱮᱸ, ᱵᱷᱟᱜᱮ ᱜᱮ ᱢᱤᱱᱟᱹᱧᱟ᱾ ᱟᱢ ᱭᱩ ᱵᱟᱵᱟ ᱵᱟᱹᱧ ᱧᱮᱞᱮᱫ ᱠᱤᱱᱟ ᱛᱚ? ᱵᱟᱵᱟ ᱦᱚᱲᱢᱚ ᱟᱹᱰᱤ ᱵᱟᱹᱲᱤᱡ ᱛᱟᱭᱟ᱾ ᱭᱳ ᱰᱟᱠᱛᱟᱨ ᱚᱲᱟᱜ ᱤᱫᱤ ᱠᱟᱫᱮᱭᱟ᱾ ᱤᱧ ᱢᱮᱛᱟᱫᱮᱭᱟ ᱤᱧᱤᱧ ᱪᱟᱞᱟᱜ ᱠᱟᱱᱟ᱾ ᱵᱟᱵᱟ ᱞᱟᱹᱭ ᱠᱮᱫᱟ, "ᱵᱟᱝ, ᱛᱟᱦᱮᱸ ᱦᱚᱪᱚᱜ ᱢᱮ᱾" ᱩᱢᱮᱨ ᱟᱠᱟᱱᱟ ᱠᱤᱱ ᱛᱚ, ᱱᱤᱛᱚᱜ ᱫᱚ ᱢᱤᱫ ᱦᱚᱲ ᱟᱨ ᱢᱤᱫ ᱦᱚᱲ ᱟᱲᱟᱜ ᱠᱟᱛᱮ ᱵᱟᱹᱠᱤᱱ ᱛᱟᱦᱮᱸ ᱫᱟᱲᱮᱭᱟᱜ ᱠᱟᱱᱟ᱾ ᱥᱮᱨ, ᱟᱢ ᱡᱟᱦᱟᱱ ᱠᱟᱹᱢᱤ ᱞᱟᱹᱜᱤᱫ ᱮᱢ ᱦᱮᱡ ᱞᱮᱱᱟ ᱡᱟᱹᱱᱤᱡ? ᱦᱮᱸ, ᱠᱟᱹᱢᱤ ᱢᱟᱱᱮ ᱤᱧ ᱵᱟᱨᱥᱤᱧ ᱜᱟᱱ ᱞᱟᱹᱜᱤᱫ ᱠᱳᱞᱠᱟᱛᱟ ᱛᱮ ᱤᱫᱤᱧ ᱦᱮᱡ ᱞᱮᱱᱟ᱾ ᱠᱳᱞᱠᱟᱛᱟ ᱛᱮ ᱤᱫᱤᱢ ᱦᱮᱡ ᱟᱠᱟᱱᱟ? ᱪᱮᱫᱟᱜ? ᱟᱸᱡᱚᱢ ᱢᱮ, ᱟᱨᱚ ᱛᱚᱞᱟᱥ ᱠᱟᱛᱮᱧ ᱵᱟᱲᱟᱭ ᱠᱮᱫᱟ, ᱢᱚᱱᱴᱩ ᱥᱮ ᱪᱮᱫ ᱥᱤᱞᱤᱜᱩᱲᱤ ᱨᱤᱱᱤᱡ ᱢᱟᱨᱟᱝ ᱢᱚᱥᱛᱟᱱ, ᱩᱱᱤ ᱦᱚᱛᱮᱡ ᱛᱮ ᱥᱮ ᱪᱮᱫ ᱢᱟᱪᱮᱫ ᱜᱚᱢᱠᱮ ᱥᱤᱞᱤᱜᱩᱲᱤ ᱠᱚᱞᱮᱡᱽ ᱨᱮᱱᱟᱜ ᱯᱨᱤᱱᱥᱤᱯᱟᱞ ᱪᱟᱹᱠᱨᱤ ᱟᱲᱟᱜ ᱠᱟᱛᱮ ᱪᱟᱞᱟᱣ ᱠᱟᱱᱟᱭ᱾ ᱢᱮᱱᱠᱷᱟᱱ ᱥᱮᱨ, ᱟᱢ ᱛᱤᱱᱟᱹᱢ ᱫᱟᱞ ᱞᱮᱫᱮᱭᱟ? ᱛᱮᱦᱮᱧ ᱪᱚᱭᱚᱱ ᱛᱟᱠᱚ ᱤᱧ ᱪᱮᱛᱟᱱ ᱱᱤᱝᱠᱟᱹ ᱱᱟᱦᱟᱪᱟᱨᱮᱫᱟ᱾ ᱮᱸᱰᱮᱠᱷᱟᱱ ᱪᱮᱫ ᱢᱚᱱᱛᱨᱤ ᱨᱟᱡᱤᱵ ᱥᱚᱨᱮᱱᱟᱜ ᱵᱚᱛᱚᱨ ᱛᱮ ᱵᱟᱢ ᱪᱟᱞᱟᱣ ᱫᱟᱲᱮᱭᱟᱜ ᱠᱟᱱᱟ? ᱚᱠᱚᱭ ᱦᱚᱸ ᱤᱧ ᱫᱚ ᱵᱟᱹᱧ ᱵᱚᱛᱚᱨ ᱟᱠᱚᱣᱟ ᱥᱮ᱾ ᱛᱚᱵᱮ ᱪᱮᱫ? ᱤᱧᱟᱹᱜ ᱪᱟᱹᱠᱨᱤ ᱵᱟᱧᱪᱟᱣ ᱞᱟᱹᱜᱤᱫ ᱛᱮ ᱡᱮ ᱦᱤᱞᱳᱜ ᱟᱢ ᱠᱚᱞᱮᱡᱽ ᱟᱲᱟᱜ ᱠᱟᱛᱮᱢ ᱪᱟᱞᱟᱣ ᱮᱱᱟ, ᱚᱱᱟ ᱛᱟᱭᱚᱢ ᱵᱟᱨᱥᱤᱧ ᱠᱚᱞᱮᱡᱽ ᱵᱟᱹᱧ ᱪᱟᱞᱟᱣ ᱞᱮᱱᱟ᱾ ᱢᱤᱫ ᱫᱤᱱ ᱵᱟᱡᱟᱨ ᱠᱷᱚᱱᱟᱜ ᱨᱩᱣᱟᱹᱲ ᱠᱟᱛᱮᱧ ᱟᱸᱡᱚᱢ ᱠᱮᱜᱼᱟ, ᱟᱢ ᱠᱳᱞᱠᱟᱛᱟ ᱛᱮ ᱪᱟᱞᱟᱜ ᱞᱟᱦᱟᱨᱮ ᱤᱧ ᱥᱟᱶᱛᱮ ᱧᱮᱯᱮᱞᱮᱢ ᱦᱮᱡ ᱞᱮᱱᱟ᱾ ᱪᱟᱞᱟᱜ ᱞᱟᱦᱟᱨᱮ ᱭᱩᱢ ᱞᱟᱹᱭ ᱟᱫᱮ ᱛᱟᱦᱮᱸᱫ, ᱢᱚᱱᱴᱩᱣᱟᱜ ᱚᱠᱟ ᱠᱟᱹᱭ ᱦᱚᱸ ᱵᱟᱹᱱᱩᱜ ᱛᱟᱭᱟ, ᱚᱱᱟᱛᱮ ᱥᱟᱹᱥᱛᱤ ᱵᱟᱹᱧ ᱮᱢ ᱫᱟᱲᱮ ᱠᱟᱣᱫᱮᱭᱟ᱾ ᱟᱨ ᱧᱤᱫᱟᱹ ᱜᱤᱧ ᱪᱟᱞᱟᱣ ᱮᱱᱟ ᱩᱱᱤ ᱪᱮᱭᱟᱨᱢᱮᱱ ᱯᱨᱚᱞᱚᱭ ᱦᱮᱢᱵᱨᱚᱢᱟᱜ ᱚᱲᱟᱜ ᱛᱮ᱾ ᱟᱢ? ᱚᱱᱠᱟᱱ ᱵᱚᱸᱜᱟ ᱞᱮᱠᱟᱱ ᱦᱚᱲ ᱟᱯᱮ ᱠᱚᱞᱮᱡᱽ ᱠᱷᱚᱱᱟᱜ ᱯᱮ ᱞᱟᱜᱟ ᱠᱮᱫᱮᱭᱟ᱾ ᱚᱱᱟᱛᱮ ᱤᱧ ᱦᱚᱸ ᱤᱧᱟᱝ ᱨᱮᱡᱤᱜᱱᱮᱥᱚᱱ ᱤᱧ ᱮᱢ ᱦᱚᱴᱚ ᱠᱟᱫᱟ᱾ ᱯᱩᱞᱤᱥ? ᱟᱢᱟᱜ ᱧᱩᱛᱩᱢ ᱫᱚ ᱢᱚᱱᱴᱩ? ᱦᱮᱸ, ᱪᱮᱫ ᱦᱩᱭ ᱟᱠᱟᱱᱟ? ᱛᱷᱟᱱᱟ ᱨᱮ ᱪᱚᱞᱚ᱾ ᱛᱷᱟᱱᱟᱭ? ᱪᱮᱫᱟᱜ? ᱪᱮᱫ ᱮ ᱪᱤᱠᱟᱹ ᱟᱠᱟᱫᱟᱭ? ᱟᱹᱵᱤᱱᱤᱡ ᱜᱤᱫᱽᱨᱟᱹ, ᱠᱚᱞᱮᱡᱽ ᱨᱮᱱ ᱪᱮᱭᱟᱨᱢᱮᱱ ᱯᱚᱞᱚᱭ ᱦᱮᱢᱵᱨᱚᱢᱟᱜ ᱚᱲᱟᱜ ᱨᱮ ᱵᱚᱞᱚ ᱠᱟᱛᱮ ᱥᱟᱱᱟᱢ ᱡᱤᱱᱤᱥ ᱠᱚ ᱨᱟᱹᱯᱩᱫ ᱛᱚᱪ ᱱᱚᱪ ᱠᱟᱫᱟᱭ᱾ ᱩᱱᱤ, ᱚᱱᱟ ᱥᱟᱶᱛᱮ ᱟᱡ ᱨᱮᱱ ᱜᱟᱛᱮ ᱠᱚ ᱮᱢᱠᱟᱭ ᱫᱟᱞᱮ ᱫᱟᱞ ᱟᱠᱟᱫ ᱠᱚᱣᱟ, ᱥᱟᱱᱟᱢ ᱠᱚᱜᱮ ᱦᱟᱥᱯᱟᱛᱟᱞᱮ ᱵᱷᱮᱡᱟ ᱟᱠᱟᱫ ᱠᱚᱣᱟ᱾ You are under arrest. ᱵᱟᱝ, ᱵᱟᱝ, ᱱᱩᱭ ᱫᱚ ᱟᱞᱚᱯᱮ ᱥᱟᱵᱮᱭᱟ᱾ ᱱᱩᱭ ᱫᱚ ᱟᱲᱟᱜ ᱠᱟᱭ ᱯᱮ᱾ ᱟᱡ ᱵᱟᱵᱟᱣᱟᱜ ᱦᱚᱲᱢᱚ ᱫᱚᱢᱮ ᱵᱟᱹᱲᱤᱡ ᱜᱮᱭᱟ᱾ ᱚᱱᱟ ᱠᱚ ᱞᱟᱹᱭ ᱞᱮᱠᱷᱟᱱ ᱫᱚ ᱵᱟᱝ ᱜᱟᱱᱚᱜᱼᱟ᱾ ᱩᱱᱤᱭᱟᱜ ᱧᱩᱛᱩᱢ ᱛᱮ ᱣᱟᱨᱮᱱᱴ ᱢᱮᱱᱟᱜᱼᱟ᱾ ᱮᱭ, ᱪᱚᱞᱚ, ᱤᱫᱤᱭᱮᱯᱮ, ᱪᱚᱞᱚ᱾ ᱵᱟᱝ, ᱟᱢ ᱡᱚᱦᱟᱨ ᱠᱟᱛᱮᱧ ᱢᱮᱛᱟᱢ ᱠᱟᱱᱟ, ᱟᱹᱞᱤᱧᱟᱜ ᱦᱟᱞᱟᱠ ᱨᱮᱱᱟᱜ ᱠᱟᱛᱷᱟ ᱫᱤᱥᱟᱹ ᱠᱟᱛᱮ ᱠᱟᱹᱴᱤᱡ ᱫᱟᱭᱟᱜ ᱢᱮ᱾ ᱭᱩ᱾ ᱟᱸᱡᱚᱢ ᱢᱮ, ᱟᱢ ᱠᱟᱹᱡ ᱱᱚᱛᱮ ᱦᱤᱡᱩᱜ ᱢᱮᱥᱮ᱾ ᱟᱹᱰᱤ ᱧᱤᱫᱟᱹ ᱟᱠᱟᱱᱟ, ᱵᱮᱥᱤ ᱵᱟᱹᱧ ᱡᱷᱟᱢᱮᱞᱟᱭ ᱞᱟᱹᱜᱤᱫ᱾ ᱟᱹᱵᱤᱱ 25,000 ᱴᱟᱠᱟ ᱮᱢᱚᱜ ᱵᱤᱱ᱾ ᱛᱷᱟᱱᱟ ᱨᱮ ᱥᱮᱱ ᱠᱟᱛᱮ ᱞᱤᱧ ᱞᱟᱹᱭᱟ, not found. ᱢᱟᱱᱮ ᱟᱢᱤᱡ ᱜᱤᱫᱽᱨᱟᱹ ᱯᱟᱸᱡᱟ ᱛᱮ ᱵᱟᱭ ᱧᱟᱢ ᱟᱠᱟᱱᱟ᱾ 25,000 ᱴᱟᱠᱟ? ᱦᱮᱸ᱾ ᱭᱩ, ᱟᱢ ᱱᱤᱭᱟᱹ ᱴᱟᱠᱟ ᱟᱞᱚᱢ ᱮᱢᱟ᱾ ᱟᱢ ᱱᱤᱭᱟᱹ ᱴᱟᱠᱟᱢ ᱧᱟᱢᱟ ᱚᱠᱟᱨᱮ? ᱟᱢ ᱛᱷᱤᱨᱚᱜ ᱢᱮ᱾ ᱴᱟᱠᱟ ᱚᱠᱟᱨᱤᱧ ᱧᱟᱢᱟ, ᱚᱱᱟ ᱫᱚ ᱤᱧᱤᱧ ᱵᱟᱲᱟᱭᱟ᱾ ᱟᱢ ᱠᱟᱹᱴᱤᱡ ᱛᱤᱸᱜᱩ ᱞᱮᱱ ᱢᱮ, ᱤᱧ ᱱᱤᱛᱚᱜ ᱜᱤᱧ ᱦᱤᱡᱩᱜ ᱠᱟᱱᱟ᱾ ᱭᱩ᱾ ᱭᱩ, ᱭᱩ, ᱱᱚᱣᱟ ᱫᱚ ᱵᱟᱵᱟ ᱚᱯᱟᱨᱮᱥᱚᱱ ᱨᱮᱱᱟᱜ ᱴᱟᱠᱟ᱾ ᱟᱢ ᱱᱚᱣᱟ ᱴᱟᱠᱟ ᱟᱞᱚᱢ ᱮᱢᱟ᱾ ᱟᱢ ᱛᱷᱤᱨᱚᱜ ᱢᱮ, ᱚᱱᱠᱟ ᱠᱟᱛᱷᱟ ᱦᱚᱸ ᱟᱞᱚᱢ ᱞᱟᱹᱭᱟ᱾ ᱪᱮᱫ ᱯᱮ ᱪᱤᱠᱟᱹᱭᱮᱱᱟ ᱞᱟᱹᱭ ᱯᱮ ᱛᱚ? ᱱᱚᱜᱼᱚᱭ ᱱᱚᱣᱟ ᱨᱮ 15,000 ᱴᱟᱠᱟ ᱢᱮᱱᱟᱜᱼᱟ᱾ ᱟᱨ ᱱᱚᱣᱟ ᱢᱚᱴᱨᱟ ᱨᱮ ᱟᱹᱰᱤ ᱜᱟᱱ ᱜᱚᱭᱱᱟ ᱢᱮᱱᱟᱜᱼᱟ᱾ ᱟᱢᱟᱜ 25,000 ᱠᱷᱚᱱ ᱦᱚᱸ ᱰᱷᱮᱨ ᱜᱮᱭᱟ᱾ ᱱᱮ ᱥᱟᱵ ᱢᱮ᱾ ᱵᱷᱟᱜᱮ ᱜᱮᱢ ᱠᱚᱨᱟᱣ ᱟᱠᱟᱫᱟ᱾ ᱟᱢᱤᱡ ᱠᱤᱢᱤᱱ ᱢᱮ ᱵᱟᱝ, ᱟᱹᱰᱤ ᱫᱤᱱ ᱠᱷᱚᱱ ᱜᱚᱭᱱᱟ ᱠᱤᱨᱤᱧ ᱞᱟᱹᱜᱤᱫ ᱮ ᱦᱚᱨᱚᱵᱚᱨᱚᱧ ᱠᱟᱱ ᱛᱟᱦᱮᱸᱫ᱾ ᱮᱭ, ᱪᱚᱞᱚ, ᱠᱟᱹᱢᱤ ᱦᱟᱹᱥᱤᱞ ᱮᱱᱟ᱾ ᱱᱚᱣᱟ ᱫᱚ ᱟᱢ ᱪᱮᱫ ᱮᱢ ᱪᱤᱠᱟᱹ ᱠᱮᱫᱟ, ᱭᱩ? ᱫᱮᱞᱟ, ᱱᱚᱰᱮ ᱦᱤᱡᱩᱜ ᱢᱮ᱾ ᱟᱢ ᱱᱩᱭ ᱵᱚᱸᱜᱟ ᱥᱟᱢᱟᱝ ᱨᱮ ᱛᱤᱸᱜᱩ ᱠᱟᱛᱮ, ᱤᱧᱟᱹᱜ ᱦᱚᱨᱟᱥᱤ ᱥᱤᱸᱫᱩᱨ ᱡᱚᱴᱮᱫ ᱠᱟᱛᱮ ᱠᱤᱨᱭᱟᱹᱭ ᱢᱮ᱾ ᱟᱫᱚ ᱛᱤᱥ ᱨᱮᱦᱚᱸ ᱦᱚᱲ ᱥᱟᱶ ᱵᱟᱢ ᱛᱟᱯᱟᱢᱟ, ᱚᱠᱟ ᱞᱮᱠᱟ ᱨᱮᱦᱚᱸ ᱚᱠᱚᱭᱟᱜ ᱦᱚᱲᱢᱚ ᱨᱮᱦᱚᱸ ᱛᱤ ᱵᱟᱢ ᱨᱟᱠᱟᱵᱟ᱾ ᱞᱟᱹᱭ ᱢᱮ, ᱞᱟᱹᱭ ᱢᱮ, ᱞᱟᱹᱭ ᱢᱮ ᱢᱚᱱᱴᱩ, ᱞᱟᱹᱭ ᱢᱮ, ᱞᱟᱹᱭ ᱢᱮ᱾ ᱤᱧ ᱟᱢᱟᱜ ᱦᱚᱨᱟᱥᱤ ᱥᱤᱸᱫᱩᱨ ᱡᱚᱴᱮᱫ ᱠᱟᱛᱮᱧ ᱠᱤᱨᱭᱟᱹᱭᱮᱜᱼᱟ, ᱤᱧ ᱟᱫᱚ ᱛᱤᱥ ᱦᱚᱸ ᱚᱠᱚᱭᱟᱜ ᱦᱚᱲᱢᱚ ᱨᱮ ᱛᱤ ᱵᱟᱹᱧ ᱨᱟᱠᱟᱵᱟ᱾ ᱟᱢᱮᱢ ᱧᱮᱞᱟ ᱭᱩ, ᱛᱤᱥ ᱦᱚᱸ ᱵᱟᱝ, ᱛᱤᱥ ᱦᱚᱸ ᱵᱟᱝ᱾ ᱢᱚᱱᱴᱩ, ᱢᱚᱱᱴᱩ, ᱤᱧᱤᱡ ᱢᱚᱱᱴᱩ᱾ ᱱᱤᱛ ᱫᱚ ᱟᱢᱜᱮ ᱞᱟᱹᱭ ᱢᱮᱥᱮ, ᱪᱮᱫ ᱤᱧ ᱪᱤᱠᱟᱹᱭᱟ? ᱵᱟᱵᱟᱣᱟᱜ ᱦᱚᱲᱢᱚ ᱵᱟᱹᱲᱤᱡ ᱜᱮᱛᱟᱭᱟ᱾ ᱭᱩᱣᱟᱜ ᱵᱚᱦᱚᱜ ᱨᱮᱱᱟᱜ ᱥᱤᱸᱫᱩᱨ ᱡᱚᱴᱮᱫ ᱠᱟᱛᱮ ᱵᱚᱸᱜᱟ ᱥᱟᱢᱟᱝ ᱨᱤᱧ ᱠᱤᱨᱭᱟᱹ ᱟᱠᱟᱫᱟ᱾ ᱱᱤᱛ ᱠᱤᱨᱭᱟᱹᱧ ᱨᱟᱹᱯᱩᱫ ᱞᱮᱠᱷᱟᱱ ᱵᱟᱵᱟᱣᱟᱜ ᱯᱟᱞᱮᱱ ᱡᱟᱦᱟᱱᱟᱜ ᱦᱩᱭᱩᱜ᱾ ᱭᱩᱣᱟᱜ ᱢᱚᱪᱟ ᱥᱮᱫ ᱟᱫᱚ ᱛᱤᱥ ᱦᱚᱸ ᱵᱟᱹᱧ ᱠᱚᱭᱚᱜ ᱫᱟᱲᱮᱭᱟᱜᱼᱟ ᱥᱮ᱾ ᱵᱟᱝᱟ ᱢᱚᱱᱴᱩ, ᱵᱟᱝ᱾ ᱱᱤᱭᱟᱹ ᱚᱵᱚᱥᱛᱷᱟ ᱨᱮ ᱤᱧ ᱫᱚ ᱟᱢ ᱫᱚ ᱛᱤᱥ ᱦᱚᱸ ᱠᱤᱨᱭᱟᱹ ᱨᱟᱹᱯᱩᱫ ᱫᱚ ᱵᱟᱹᱧ ᱢᱮᱛᱟᱢᱟ᱾ ᱪᱮᱫ? ᱟᱢᱟᱜ ᱱᱚᱣᱟ ᱵᱤᱯᱚᱫ ᱨᱮ ᱟᱢᱟᱜ ᱯᱟᱥᱮ ᱵᱟᱹᱧ ᱛᱤᱸᱜᱩ ᱫᱟᱲᱮᱭᱟᱫᱟ ᱥᱮ᱾ ᱚᱱᱟᱛᱮ ᱤᱠᱟᱹᱧ ᱠᱷᱚᱡᱚᱜ ᱠᱟᱱᱟ ᱥᱮ᱾ ᱵᱷᱟᱜᱮ ᱛᱟᱦᱮᱱ ᱢᱮ ᱢᱚᱱᱴᱩ, ᱵᱷᱟᱜᱮ ᱛᱟᱦᱮᱱ ᱢᱮ᱾ ᱤᱧᱤᱧ ᱦᱤᱡᱩᱜ ᱠᱟᱱᱟ᱾ ᱢᱟᱪᱮᱫ ᱜᱚᱢᱠᱮ ᱵᱟᱝ? ᱚᱱᱠᱟ ᱜᱮᱛᱚ ᱢᱚᱱᱮ ᱦᱩᱭᱱᱟ᱾ ᱢᱚᱱᱴᱩ, ᱢᱚᱱᱴᱩ᱾ ᱦᱮᱸ ᱭᱳ᱾ ᱢᱟᱪᱮᱫ ᱜᱚᱢᱠᱮ ᱦᱮᱡ ᱞᱮᱱᱟᱭ ᱢᱚᱱᱮ ᱦᱩᱭᱱᱟ᱾ ᱦᱮᱸ, ᱤᱧ ᱥᱟᱶᱛᱮ ᱧᱮᱯᱮᱞ ᱦᱮᱡ ᱞᱮᱱᱟᱭ᱾ ᱪᱮᱫᱟᱜ? ᱪᱮᱫᱟᱜ ᱤᱧ ᱪᱟᱞᱟᱣ ᱞᱮᱱᱟ, ᱚᱱᱟ ᱛᱮᱞᱟ ᱠᱤ ᱟᱢ ᱮᱢ ᱦᱩᱭᱩᱜ ᱛᱤᱧᱟ? ᱦᱮᱸ, ᱮᱢ ᱦᱩᱭᱩᱜ ᱛᱟᱢᱟ᱾ ᱟᱞᱮ ᱡᱚᱠᱷᱚᱱ ᱠᱳᱞᱠᱟᱛᱟ ᱨᱮ ᱦᱟᱸᱰᱮ ᱱᱟᱰᱮ ᱫᱟᱬᱟᱱ ᱞᱮ ᱢᱟᱱᱟ ᱞᱮᱫ ᱢᱮ ᱛᱟᱦᱮᱱᱟ, ᱚᱱᱟᱨᱮ ᱟᱢ ᱮᱠᱟᱞᱛᱮ ᱢᱚᱥᱛᱟᱱ ᱟᱹᱜᱩ ᱞᱟᱹᱜᱤᱫ ᱥᱤᱞᱤᱜᱩᱲᱤᱢ ᱪᱟᱞᱟᱣ ᱞᱮᱱᱟ᱾ ᱟᱹᱰᱤ ᱧᱤᱫᱟᱹ ᱠᱟᱱᱟ, ᱟᱯᱮ ᱱᱤᱛᱚᱜ ᱪᱟᱞᱟᱜ ᱯᱮ᱾ ᱮᱭ, ᱪᱟᱞᱟᱜ ᱞᱟᱹᱜᱤᱫ ᱫᱚ ᱵᱟᱝᱞᱮ ᱦᱮᱡ ᱟᱠᱟᱱᱟ᱾ ᱪᱮᱫᱟᱜ ᱮᱢ ᱪᱟᱞᱟᱣ ᱞᱮᱱᱟ ᱥᱤᱞᱤᱜᱩᱲᱤ? ᱞᱟᱹᱭ ᱢᱮ, ᱪᱮᱫᱟᱜ ᱮᱢ ᱪᱟᱞᱟᱣ ᱞᱮᱱᱟ? ᱤᱧ ᱯᱮ ᱫᱷᱟᱣ ᱤᱧ ᱞᱮᱠᱷᱟᱭᱟ, ᱚᱱᱟ ᱵᱷᱤᱛᱨᱤ ᱨᱮ ᱚᱲᱟᱜ ᱠᱷᱚᱱ ᱯᱮ ᱩᱰᱩᱠ ᱪᱟᱞᱟᱜᱼᱟ᱾ ᱟᱢ ᱚᱱᱠᱟ ᱩᱱᱠᱩ ᱥᱟᱶ ᱠᱟᱛᱷᱟ ᱪᱮᱫᱟᱜ ᱮᱢ ᱞᱟᱹᱭ ᱮᱫᱟ? ᱠᱟᱹᱴᱤᱡ ᱵᱷᱟᱜᱮ ᱴᱷᱤᱠ ᱛᱮ ᱞᱟᱹᱭ ᱢᱮᱥᱮ᱾ ᱚᱪᱚᱜ ᱢᱮ᱾ ᱢᱤᱫ, ᱵᱟᱨ᱾ ᱯᱮ᱾ ᱨᱟᱹᱯᱩᱫ ᱯᱮ! ᱨᱟᱹᱯᱩᱫ! ᱡᱷᱚᱛᱚ, ᱡᱷᱚᱛᱚ ᱨᱟᱹᱯᱩᱫ ᱯᱮ᱾ ᱫᱟᱞᱮ ᱯᱮ᱾ ᱤᱧ ᱟᱢᱟᱜ ᱡᱟᱸᱜᱟ ᱥᱟᱵ ᱠᱟᱛᱮᱧ ᱱᱮᱦᱚᱨᱚᱜ ᱠᱟᱱᱟ ᱵᱷᱟᱹᱭ, ᱟᱢ ᱩᱱᱤ ᱟᱲᱟᱜ ᱠᱟᱭ ᱢᱮ᱾ ᱤᱧ ᱩᱱᱤ ᱠᱷᱟᱹᱛᱤᱨ ᱟᱢ ᱴᱷᱮᱱ ᱤᱠᱟᱹᱧ ᱠᱚᱭ ᱮᱫᱟ᱾ ᱛᱟᱯᱟᱛᱤ, ᱵᱮᱨᱮᱫ ᱢᱮ᱾ ᱵᱮᱨᱮᱫ ᱢᱮᱧ ᱢᱮᱛᱟᱢ ᱠᱟᱱᱟ᱾ ᱟᱢ ᱢᱤᱫᱴᱟᱝ ᱠᱟᱛᱷᱟ ᱟᱞᱚᱢ ᱞᱟᱹᱭᱟ᱾ ᱵᱟᱨ ᱵᱟᱨᱤᱧ ᱞᱟᱹᱭ ᱠᱟᱫ ᱢᱮᱭᱟ, ᱱᱚᱣᱟ ᱡᱷᱟᱢᱮᱞᱟ ᱨᱮ ᱵᱚᱦᱚᱜ ᱟᱞᱚᱢ ᱜᱩᱞᱟ᱾ ᱟᱸᱡᱚᱢ ᱞᱮᱫᱟᱢ ᱱᱚᱣᱟ ᱠᱟᱛᱷᱟ? ᱱᱤᱛᱚᱜ ᱫᱚ ᱧᱮᱞ ᱢᱮ, ᱩᱱᱤ ᱫᱚ ᱟᱲᱟᱜ ᱠᱟᱭ ᱯᱮ, ᱩᱱᱤ ᱫᱚ ᱟᱲᱟᱜ ᱠᱟᱭ ᱯᱮ ᱵᱷᱟᱭ᱾ ᱚᱠᱚᱭᱟᱜ ᱡᱟᱸᱜᱟ ᱥᱟᱵ ᱠᱟᱛᱮ ᱤᱠᱟᱹᱢ ᱠᱚᱭ ᱠᱟᱱᱟ? ᱢᱤᱫᱴᱟᱝ ᱜᱩᱱᱰᱟ ᱵᱚᱫᱢᱟᱭᱤᱥ ᱢᱚᱥᱛᱟᱱᱟᱜ ᱫᱟᱭᱟ ᱛᱮ ᱵᱟᱧᱪᱟᱣ ᱦᱩᱭᱩᱜ ᱛᱟᱢᱟ? ᱵᱮᱨᱮᱫ ᱦᱤᱡᱩᱜ ᱢᱮ, ᱵᱮᱨᱮᱫ ᱦᱤᱡᱩᱜ ᱢᱮ ᱢᱮᱛᱟᱢ ᱠᱟᱹᱱᱟᱹᱧ᱾ ᱮᱭ, ᱟᱲᱟᱜᱮ ᱵᱤᱱ᱾ ᱦᱟᱭ ᱫᱮᱞᱟ᱾ ᱦᱮᱸ, ᱦᱮᱸ, ᱤᱧ ᱫᱚ ᱜᱩᱱᱰᱟ᱾ ᱢᱮᱱᱠᱷᱟᱱ ᱢᱟᱪᱮᱫ ᱜᱚᱢᱠᱮ, ᱟᱢᱤᱧ ᱥᱚᱫᱚᱨ ᱦᱚᱴᱚ ᱠᱟᱢ ᱠᱟᱱᱟ᱾ ᱛᱮᱦᱮᱧ ᱠᱷᱚᱱ ᱱᱚᱣᱟ ᱚᱲᱟᱜ ᱠᱷᱚᱱ ᱵᱟᱭᱨᱮᱢ ᱩᱰᱩᱠ ᱠᱟᱱᱟ, ᱢᱮᱱᱠᱷᱟᱱ ᱱᱚᱝᱠᱟ ᱫᱟᱞ ᱞᱮ ᱫᱟᱞ ᱢᱮᱭᱟ ᱵᱟᱝ, ᱵᱟᱱᱟᱨ ᱡᱟᱸᱜᱟ ᱜᱮ ᱨᱟᱹᱯᱩᱫ ᱜᱚᱫ ᱠᱟᱛᱟᱢᱟ᱾ ᱮᱭ, ᱪᱚᱞᱚ᱾ ᱟᱢᱟᱜ ᱢᱚᱞᱚᱝ ᱯᱷᱟᱴᱟ ᱠᱟᱛᱮ ᱢᱟᱭᱟᱝ ᱡᱚᱨᱚᱜ ᱠᱟᱱ ᱛᱟᱢᱟ᱾ ᱢᱚᱞᱚᱝ ᱟᱹᱰᱤ ᱫᱤᱱ ᱞᱟᱦᱟ ᱨᱮᱜᱮ ᱯᱟᱲᱟᱜ ᱠᱟᱱᱟ, ᱵᱟᱝᱠᱷᱟᱱ ᱟᱢ ᱜᱩᱱᱰᱟ ᱵᱚᱫᱢᱟᱭᱤᱥᱟᱜ ᱡᱟᱸᱜᱟᱢ ᱥᱟᱵᱟ? ᱚᱠᱟᱛᱮᱢ ᱪᱟᱞᱟᱜ ᱠᱟᱱᱟ ᱱᱩᱱᱟᱹᱜ ᱧᱤᱫᱟᱹ? ᱛᱷᱟᱱᱟ ᱛᱮ᱾ ᱛᱷᱟᱱᱟ? ᱟᱭᱳ, ᱟᱸᱡᱚᱢ ᱢᱮ᱾ ᱟᱢᱟᱜ ᱢᱚᱞᱚᱝ ᱠᱷᱚᱱᱟᱜ ᱢᱟᱭᱟᱝ ᱩᱰᱩᱠᱚᱜ ᱠᱟᱱᱟ, ᱦᱟᱥᱯᱟᱛᱟᱞ ᱵᱟᱝ ᱪᱟᱞᱟᱣ ᱠᱟᱛᱮ ᱛᱷᱟᱱᱟ ᱨᱮᱢ ᱦᱮᱡ ᱮᱱᱟ ᱪᱮᱫᱟᱜ? ᱢᱟᱭᱟᱝ ᱡᱚᱨᱚᱜ ᱠᱟᱱᱟ, ᱟᱢ ᱩᱫᱩᱜ ᱤᱧ ᱦᱮᱡ ᱮᱱᱟ, ᱵᱟᱝᱠᱷᱟᱱ ᱫᱚ ᱟᱢᱮᱢ ᱞᱟᱹᱭᱟ ᱩᱱᱠᱩ ᱡᱮ ᱤᱧ ᱠᱚ ᱫᱟᱞ ᱟᱠᱟᱫᱤᱧᱟ, ᱚᱱᱟ ᱨᱮᱱᱟᱜ ᱯᱨᱚᱢᱟᱱ ᱪᱮᱫ? ᱚᱱᱟ ᱠᱟᱛᱷᱟ ᱫᱚ ᱱᱤᱛᱚᱜ ᱦᱚᱸᱧ ᱞᱟᱹᱭ ᱮᱫᱟ᱾ ᱪᱚᱭᱚᱱ ᱛᱟᱠᱚ ᱜᱮ ᱡᱮ ᱟᱢ ᱠᱚ ᱫᱟᱞ ᱠᱟᱜ ᱢᱮᱭᱟ, ᱚᱱᱟ ᱫᱚ ᱯᱨᱚᱢᱟᱱ ᱚᱠᱟᱨᱮ? ᱯᱨᱚᱢᱟᱱ ᱚᱠᱟᱨᱮ ᱢᱟᱱᱮ? ᱤᱧ ᱠᱤ ᱛᱟᱦᱞᱮ ᱤᱧᱟᱹᱝ ᱵᱚᱦᱚᱜ ᱯᱟᱲᱟᱜ ᱠᱟᱛᱮ ᱪᱚᱭᱚᱱᱟᱜ ᱧᱩᱛᱩᱢ ᱛᱮ ᱱᱟᱹᱞᱤᱥ ᱤᱧ ᱦᱮᱡ ᱟᱠᱟᱱᱟ? ᱱᱤᱭᱟᱹ ᱫᱚ ᱚᱥᱚᱢᱵᱷᱚᱵ ᱫᱚ ᱵᱟᱝ᱾ ᱪᱚᱭᱚᱱ ᱛᱟᱠᱚ ᱯᱷᱟᱥᱟᱣ ᱞᱟᱹᱜᱤᱫ ᱛᱮ ᱟᱢ ᱱᱤᱛᱚᱜ ᱡᱟ ᱠᱩᱥᱤᱢ ᱠᱚᱨᱟᱣ ᱫᱟᱲᱮᱭᱟᱜᱼᱟ᱾ ᱟᱢ ᱫᱚ ᱪᱚᱞᱚ ᱥᱮᱨ, ᱱᱩᱭ ᱥᱟᱶᱛᱮ ᱠᱟᱛᱷᱟ ᱞᱟᱹᱭ ᱠᱟᱛᱮ ᱟᱢᱟᱜ ᱦᱟᱹᱥᱩ ᱫᱚ ᱟᱞᱚᱢ ᱵᱟᱹᱲᱛᱤ ᱛᱟᱢᱟ᱾ ᱢᱟᱹᱱᱢᱤ ᱡᱮ ᱴᱟᱠᱟ ᱞᱳᱵᱷ ᱛᱮ ᱱᱩᱱᱟᱹᱜ ᱞᱟᱛᱟᱨ ᱠᱚ ᱟᱬᱜᱚ ᱫᱟᱲᱮᱭᱟᱜᱼᱟ᱾ ᱠᱨᱤᱥᱱᱟ ᱫᱮᱵᱤ, ᱟᱢ ᱟᱢᱟᱜ ᱥᱤᱴ ᱨᱮ ᱪᱟᱞᱟᱣ ᱠᱟᱛᱮ ᱫᱩᱲᱩᱵ ᱢᱮ᱾ ᱟᱞᱚᱢ ᱦᱤᱲᱤᱧᱟ, ᱟᱢ ᱫᱚ ᱢᱤᱫᱴᱟᱝ ᱥᱟᱫᱷᱟᱨᱚᱱ ASI, assistant sub inspector. ᱟᱨ ᱟᱸᱡᱚᱢ ᱢᱮ, ᱤᱧᱟᱝ ᱦᱩᱠᱩᱢ ᱵᱟᱝᱠᱷᱟᱱ ᱛᱷᱟᱱᱟ ᱵᱟᱨᱦᱮ ᱟᱞᱚᱢ ᱩᱰᱩᱠᱚᱜᱼᱟ, ᱨᱟᱭᱤᱴ? ᱤᱧ ᱫᱚ ᱢᱤᱫᱴᱟᱝ ASI ᱫᱚ ᱵᱟᱝ, ᱤᱧ ᱫᱚ ᱢᱤᱫᱴᱟᱝ ᱛᱤᱨᱞᱟᱹ᱾ ᱟᱨ ᱛᱤᱨᱞᱟᱹ ᱫᱚ ᱟᱭᱳ ᱞᱮᱠᱟ᱾ ᱟᱞᱮᱭᱟᱜ ᱢᱮᱫ ᱥᱟᱢᱟᱝ ᱨᱮ ᱢᱟᱭᱟᱝ ᱡᱚᱨᱚ ᱞᱮ ᱧᱮᱞ ᱞᱮᱠᱷᱟᱱ ᱛᱷᱤᱨ ᱠᱟᱛᱮ ᱫᱚ ᱵᱟᱞᱮ ᱛᱟᱦᱮᱸ ᱫᱟᱲᱮᱭᱟᱜᱼᱟ᱾ ᱪᱚᱞᱚ ᱥᱮᱨ᱾ ᱦᱟᱯᱮ᱾ ᱱᱚᱣᱟ ᱫᱚ ᱪᱮᱫ ᱦᱩᱭᱱᱟ? ᱱᱚᱜᱼᱚᱭ ᱤᱧ ᱡᱮ ᱴᱷᱟᱥ ᱢᱮᱱᱛᱤᱧ ᱛᱷᱟᱯᱟ ᱠᱮᱫ ᱢᱮᱭᱟ, ᱱᱚᱣᱟ ᱨᱮᱱᱟᱜ ᱯᱨᱚᱢᱟᱱ ᱦᱚᱸ ᱟᱢ ᱵᱟᱢ ᱮᱢ ᱫᱟᱲᱮᱭᱟᱜᱼᱟ᱾ ᱦᱟᱹᱨᱩ, ᱪᱚᱞᱚ᱾ ᱮ ᱵᱟᱹᱵᱩ, ᱢᱤᱫ ᱢᱚᱱᱮᱛᱮ ᱪᱮᱫ ᱚᱱᱠᱟᱢ ᱧᱮᱞ ᱮᱫᱟ? ᱟᱨᱦᱚᱸ ᱛᱟᱨᱟᱥ? ᱢᱟᱪᱮᱫ ᱜᱚᱢᱠᱮ ᱵᱚᱠᱚᱛ ᱛᱮᱫ ᱨᱮᱱ ᱠᱷᱩᱱᱤᱭᱟᱹ ᱠᱚ ᱡᱟᱸᱜᱮ ᱫᱟᱨᱟᱢ ᱠᱚ ᱞᱟᱹᱜᱤᱫ ᱢᱟᱨᱮ ᱠᱚᱞᱮᱡᱽ ᱨᱤᱱᱤᱡ ᱠᱚᱨᱢᱚᱪᱟᱨᱤ ᱢᱚᱱᱴᱩ ᱦᱟᱸᱥᱫᱟ ᱴᱷᱮᱱᱮ ᱪᱟᱞᱟᱣ ᱞᱮᱱᱟ᱾ ᱢᱮᱱᱠᱷᱟᱱ ᱢᱚᱱᱴᱩ ᱥᱩᱵᱷᱚᱝᱠᱚᱨ ᱵᱟᱹᱵᱩᱣᱟᱜ ᱯᱟᱥ ᱨᱮ ᱛᱤᱸᱜᱩᱱ ᱵᱟᱭ ᱨᱮᱵᱮᱱ ᱞᱮᱱᱟ᱾ ᱩᱱᱤ ᱢᱚᱱᱴᱩ ᱞᱟᱹᱜᱤᱫ ᱛᱮ ᱢᱤᱫ ᱫᱤᱱ ᱩᱱᱤ ᱥᱤᱞᱤᱜᱩᱲᱤ ᱠᱚᱞᱮᱡᱽ ᱨᱮ ᱯᱨᱤᱱᱥᱤᱯᱟᱞᱟᱜ ᱠᱟᱹᱢᱤ ᱟᱲᱟᱜ ᱠᱟᱛᱮ ᱮ ᱦᱮᱡ ᱞᱮᱱᱟ᱾ ᱛᱟᱭ ᱛᱚ᱾ ᱢᱚᱱᱴᱩ! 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 ᱢᱟᱪᱮᱫ ᱜᱚᱢᱠᱮ, ᱟᱢ? ᱢᱚᱱᱴᱩ ᱫᱚ ᱵᱟᱡᱟᱨ ᱮ ᱪᱟᱞᱟᱣ ᱟᱠᱟᱱᱟ᱾ ᱫᱮᱞᱟ, ᱫᱮᱞᱟ, ᱚᱲᱟᱜ ᱥᱮᱫ ᱜᱮ᱾ ᱵᱟᱝ, ᱵᱟᱝ, ᱵᱟᱞᱮ ᱫᱩᱲᱩᱵᱼᱟ, ᱜᱟᱹᱰᱤ ᱨᱮᱱᱟᱜ ᱴᱟᱭᱤᱢ ᱦᱩᱭ ᱟᱠᱟᱱᱟ᱾ ᱢᱟᱪᱮᱫ ᱜᱚᱢᱠᱮ, ᱢᱚᱱᱴᱩ ᱞᱟᱹᱜᱤᱫ ᱛᱮ ᱚᱱᱠᱟᱱ ᱪᱟᱹᱠᱨᱤ ᱵᱟᱢ ᱟᱲᱟᱜ ᱞᱮᱠᱷᱟᱱ ᱜᱮ ᱦᱩᱭ ᱠᱚᱜᱼᱟ᱾ ᱢᱚᱱᱴᱩ ᱢᱤᱫᱴᱟᱝ ᱪᱟᱹᱠᱨᱤ ᱡᱚᱜᱟᱲ ᱠᱮᱭᱟᱭ᱾ ᱟᱢ ᱩᱱᱤ ᱵᱷᱟᱜᱮ ᱴᱷᱤᱠ ᱵᱩᱡᱷᱟᱹᱣᱮᱢ ᱛᱚ ᱠᱟᱹᱠᱤ᱾ ᱱᱤᱛᱚᱜ ᱱᱤᱭᱟᱹ ᱩᱢᱮᱨ ᱨᱮ ᱚᱱᱠᱟᱱ ᱪᱟᱹᱠᱨᱤ ᱟᱨᱦᱚᱸᱭ ᱧᱟᱢᱟ? ᱱᱤᱛ ᱫᱚ ᱱᱩᱠᱤᱱ ᱵᱟᱨᱭᱟ ᱜᱤᱫᱽᱨᱟᱹ ᱟᱛᱮ᱾ ᱟᱦ, ᱚᱱᱟᱛᱮ ᱡᱟᱦᱟᱸᱭ ᱵᱟᱭ ᱠᱟᱹᱭ ᱠᱟᱫᱟ ᱩᱱᱤ ᱥᱟᱡᱟᱧ ᱮᱢᱟᱭᱟ? ᱪᱮᱫ ᱮᱢ ᱞᱟᱹᱭ ᱫᱟ ᱜᱚ? ᱟᱢ ᱩᱱᱤ ᱢᱮᱛᱟᱭ ᱢᱮ, ᱟᱹᱛᱩ ᱨᱤᱱᱤᱡ ᱵᱚᱦᱚᱜ ᱟᱞᱚ ᱞᱚᱞᱚᱭ ᱛᱟᱭ ᱢᱟ᱾ ᱵᱟᱝ, ᱵᱟᱝ, ᱱᱚᱣᱟ ᱫᱚ ᱪᱮᱫ ᱮᱢ ᱪᱤᱠᱟᱹᱭᱮᱫᱟ? ᱟᱢ ᱫᱚ ᱢᱟᱨᱟᱝ ᱦᱚᱲ, ᱟᱭᱳ ᱞᱮᱠᱟ, ᱡᱚᱦᱟᱨ ᱛᱮᱫᱚ ᱠᱟᱹᱭ ᱵᱟᱹᱱᱩᱜᱼᱟ᱾ ᱯᱮᱭᱟ ᱫᱚᱛᱚ, ᱯᱮᱭᱟ ᱯᱮᱱᱴ, ᱡᱷᱚᱛᱚᱧ ᱮᱢᱟᱜ ᱢᱮᱭᱟ᱾ ᱦᱩᱭᱩᱜᱼᱟ ᱛᱚ? ᱭᱩ, ᱟᱢ? ᱛᱮᱦᱮᱧᱟᱜ ᱴᱨᱮᱱ ᱛᱮᱜᱮ ᱠᱳᱞᱠᱟᱛᱟ ᱪᱟᱞᱟᱜ ᱢᱮ᱾ ᱴᱨᱮᱱ ᱨᱮᱱᱟᱜ ᱴᱤᱠᱤᱴ ᱵᱟᱢ ᱧᱟᱢ ᱞᱮᱠᱷᱟᱱ ᱵᱟᱥ ᱛᱮ ᱪᱟᱞᱟᱜ ᱢᱮ᱾ ᱭᱩ? ᱟᱢ ᱡᱮ ᱵᱚᱸᱜᱟ ᱥᱟᱢᱟᱝ ᱨᱮ ᱛᱤᱸᱜᱩ ᱠᱟᱛᱮ, ᱦᱚᱨᱟᱥᱤ ᱥᱤᱸᱫᱩᱨ ᱡᱚᱴᱮᱫ ᱠᱟᱛᱮ, ᱩᱱᱤ ᱟᱛᱮ ᱮᱢ ᱠᱤᱨᱤᱭᱟᱹ ᱞᱮᱜᱼᱟ? ᱤᱧᱟᱜ ᱠᱤᱨᱤᱭᱟᱹᱧ ᱨᱩᱣᱟᱹᱲ ᱦᱟᱛᱟᱣ ᱠᱮᱜᱼᱟ᱾ ᱭᱩ? ᱡᱟᱦᱟᱸᱭ ᱦᱚᱲ ᱟᱭᱟᱜ ᱟᱹᱠᱷᱤᱨ ᱨᱮᱱᱟᱜ ᱠᱟᱛᱷᱟ ᱢᱤᱫ ᱫᱷᱟᱣ ᱦᱚᱸ ᱵᱟᱝ ᱵᱷᱟᱹᱵᱤᱛ ᱠᱟᱛᱮ, ᱟᱢ ᱠᱷᱟᱹᱛᱤᱨ ᱛᱮ ᱚᱱᱠᱟᱱ ᱢᱤᱫᱴᱟᱝ ᱵᱷᱟᱜᱮ ᱪᱟᱹᱠᱨᱤ ᱟᱲᱟᱜ ᱠᱟᱛᱮ ᱵᱟᱹᱦᱩ ᱜᱤᱫᱽᱨᱟᱹ ᱟᱛᱮ ᱠᱳᱞᱠᱟᱛᱟᱭ ᱪᱟᱞᱟᱣ ᱮᱱᱟᱭ᱾ ᱵᱤᱯᱚᱫ ᱨᱮ ᱯᱟᱲᱟᱣ ᱠᱟᱛᱮ ᱟᱢ ᱴᱷᱮᱱᱮ ᱫᱟᱹᱲ ᱦᱮᱡ ᱞᱮᱱᱟ᱾ ᱟᱢᱟᱜ ᱡᱤᱣᱤ ᱮᱢ ᱠᱟᱛᱮ ᱨᱮᱦᱚᱸ ᱩᱱᱤ ᱦᱚᱲ ᱵᱟᱧᱪᱟᱣ ᱮᱢ ᱵᱮᱴᱟ᱾ ᱡᱷᱚᱛᱚ ᱵᱟᱰᱟᱭ ᱠᱟᱛᱮ ᱦᱚᱸ ᱜᱤᱫᱽᱨᱟᱹ ᱵᱤᱯᱚᱫᱟᱜ ᱢᱩᱪᱟᱹ ᱨᱮᱢ ᱴᱷᱮᱞᱟᱣ ᱠᱟᱱᱟ᱾ ᱢᱤᱫ ᱫᱷᱟᱣ ᱩᱭᱦᱟᱹᱨ ᱢᱮ ᱛᱚ, ᱟᱢᱨᱮᱱ ᱱᱩᱭ ᱜᱤᱫᱽᱨᱟᱹ ᱞᱟᱹᱜᱤᱫ ᱩᱱᱤ ᱦᱚᱲ ᱜᱤᱫᱽᱨᱟᱹ ᱵᱟᱹᱦᱩ ᱟᱛᱮ ᱪᱮᱫ ᱞᱮᱠᱟ ᱧᱩᱛᱟᱹᱛ ᱰᱟᱦᱟᱨ ᱨᱮ ᱫᱚᱱ ᱠᱷᱟᱸᱡᱚ ᱞᱮᱱᱟᱭ᱾ ᱮᱱᱛᱮ ᱨᱮᱦᱚᱸ ᱟᱢ ᱮᱸᱜᱟᱛ ᱦᱩᱭ ᱠᱟᱛᱮ? ᱦᱮᱸ, ᱤᱧ ᱮᱸᱜᱟᱛ ᱦᱩᱭ ᱠᱟᱛᱮ ᱜᱤᱫᱽᱨᱟᱹ ᱨᱮ ᱤᱧ ᱱᱟᱜᱟᱢ ᱨᱤᱧ ᱯᱟᱲᱦᱟᱣ ᱟᱠᱟᱫᱟ᱾ ᱫᱤᱥᱚᱢ ᱨᱮ ᱡᱚᱠᱷᱚᱱ ᱞᱟᱹᱲᱦᱟᱹᱭ ᱞᱟᱜᱟᱜᱼᱟ, ᱩᱱ ᱡᱚᱠᱷᱚᱱ ᱡᱷᱚᱛᱚ ᱦᱚᱲ ᱴᱷᱮᱱ ᱵᱤᱫᱟᱹᱭ ᱦᱟᱛᱟᱣ ᱠᱟᱛᱮ ᱞᱟᱹᱲᱦᱟᱹᱭ ᱞᱟᱹᱜᱤᱫ ᱠᱚ ᱚᱰᱚᱠᱚᱜᱼᱟ᱾ ᱠᱚᱲᱟ ᱜᱤᱫᱽᱨᱟᱹ ᱠᱚ ᱦᱤᱡᱩᱜ ᱟᱠᱚ ᱟᱭᱳ ᱴᱷᱮᱱ ᱵᱤᱫᱟᱹᱭ ᱦᱟᱛᱟᱣ ᱞᱟᱹᱜᱤᱫ᱾ ᱟᱭᱳ ᱜᱚᱴ ᱠᱟᱛᱮ ᱡᱚᱠᱷᱚᱱ ᱠᱚ ᱛᱤᱸᱜᱩᱱᱟ, ᱩᱱ ᱡᱚᱠᱷᱮᱱ ᱭᱳ ᱩᱱᱤᱭᱟᱜ ᱢᱚᱞᱚᱝ ᱨᱮ ᱡᱤᱛᱠᱟᱹᱨ ᱴᱤᱠᱟᱹ ᱟᱸᱠ ᱠᱟᱛᱮ ᱞᱟᱹᱭᱟᱭ, "ᱫᱳ, ᱞᱟᱹᱲᱦᱟᱹᱭ ᱨᱮ ᱡᱤᱛᱠᱟᱹᱨ ᱦᱤᱡᱩᱜ ᱢᱮ᱾" ᱤᱧ ᱦᱚᱸ ᱛᱮᱦᱮᱧ ᱤᱧ ᱦᱚᱸ ᱛᱮᱦᱮᱧ ᱤᱧ ᱟᱢᱟᱜ ᱢᱚᱞᱚᱝ ᱨᱮ ᱡᱤᱛᱠᱟᱹᱨ ᱴᱤᱠᱟᱹᱧ ᱟᱸᱠᱟᱜ ᱢᱮᱭᱟ᱾ ᱫᱳ, ᱫᱳ, ᱞᱟᱹᱲᱦᱟᱹᱭ ᱨᱮ ᱡᱤᱛᱠᱟᱹᱨ ᱦᱤᱡᱩᱜ ᱢᱮ᱾ ᱤᱧ ᱛᱚ ᱟᱢ ᱥᱟᱶ ᱵᱟᱹᱧ ᱪᱟᱞᱟᱣ ᱫᱟᱲᱮᱭᱟᱜᱼᱟ᱾ ᱟᱭᱳᱣᱟᱜ ᱛᱷᱩᱢ ᱞᱮᱠᱟᱛᱮ ᱱᱚᱣᱟ ᱥᱤᱸᱫᱩᱨ ᱠᱚᱣᱴᱳ ᱟᱢ ᱴᱷᱮᱱ ᱫᱚᱦᱚ ᱠᱟᱜ ᱢᱮ᱾ ᱡᱚᱠᱷᱚᱱ ᱜᱮ ᱡᱟᱦᱟᱸ ᱵᱤᱯᱚᱫ ᱨᱮᱢ ᱧᱩᱨᱩᱜᱼᱟ, ᱩᱱᱜᱮ ᱱᱚᱣᱟ ᱠᱷᱚᱱᱟᱜ ᱢᱤᱫ ᱪᱤᱢᱴᱤ ᱥᱤᱸᱫᱩᱨ ᱦᱟᱛᱟᱣ ᱠᱟᱛᱮ ᱢᱚᱞᱚᱝ ᱨᱮ ᱟᱸᱠ ᱡᱚᱝ ᱢᱮ᱾ ᱫᱷᱟᱹᱨᱛᱤ ᱨᱮᱱᱟᱜ ᱚᱠᱟ ᱫᱟᱲᱮ ᱦᱚᱸ ᱟᱢᱟᱜ ᱚᱠᱟ ᱦᱚᱸ ᱵᱟᱭ ᱠᱷᱚᱛᱤ ᱫᱟᱲᱮᱭᱟᱜᱼᱟ᱾ ᱟᱢ ᱟᱭᱳ ᱜᱚᱴᱟ ᱥᱮᱫ ᱠᱷᱚᱱᱮ ᱜᱷᱮᱨᱟᱣ ᱫᱚᱦᱚ ᱠᱟᱢᱟᱭ ᱵᱟᱵᱟ᱾ ᱟᱢᱟᱜ ᱢᱚᱞᱚᱝ ᱨᱮ ᱥᱤᱸᱫᱩᱨ ᱰᱟᱦᱟᱨ, ᱟᱭᱳᱣᱟᱜ ᱮᱢ ᱡᱤᱛᱠᱟᱹᱨ ᱵᱟᱦᱟ᱾ ᱟᱢᱟᱜ ᱢᱚᱞᱚᱝ ᱨᱮ ᱥᱤᱸᱫᱩᱨ ᱰᱟᱦᱟᱨ, ᱟᱭᱳᱣᱟᱜ ᱮᱢ ᱡᱤᱛᱠᱟᱹᱨ ᱵᱟᱦᱟ᱾ ᱛᱟᱦᱮᱱᱟ ᱥᱟᱶᱛᱮ ᱟᱭᱳᱣᱟᱜ ᱛᱷᱩᱢ, ᱛᱟᱦᱮᱱᱟ ᱥᱟᱶᱛᱮ ᱟᱭᱳᱣᱟᱜ ᱛᱷᱩᱢ᱾ ᱵᱟᱹᱱᱩᱜ ᱟᱨ ᱵᱟᱹᱱᱩᱜ᱾